ᱯᱟᱛᱟ ᱢᱤᱫ ᱫᱤᱱ ᱛᱮ ᱦᱩᱭᱩᱜᱼᱟ, ᱫᱩᱨᱜᱟ ᱯᱩᱡᱟ ᱢᱤᱫ ᱫᱤᱱ ᱛᱮ ᱦᱩᱭᱩᱜᱼᱟ, ᱰᱤᱥᱮᱢᱵᱚᱨ 25 ᱢᱤᱫ ᱫᱤᱱ ᱛᱮ ᱦᱩᱭᱩᱜᱼᱟ, ᱡᱟᱱᱩᱣᱟᱨᱤ 1 ᱢᱤᱫ ᱫᱤᱱ ᱛᱮ ᱦᱩᱭᱩᱜᱼᱟ᱾ ᱡᱚᱛᱚ ᱡᱟᱹᱛᱤ, ᱡᱚᱛᱚ ᱫᱷᱚᱨᱚᱢ ᱨᱮᱱ ᱦᱚᱲ ᱟᱠᱚᱣᱟᱜ ᱯᱟᱨᱟᱵᱽ ᱯᱩᱱᱟᱹᱭ ᱢᱤᱫ ᱫᱤᱱ ᱛᱮᱠᱚ ᱠᱚᱨᱟᱣᱟ᱾ ᱤᱠᱷᱟᱹᱱ ᱟᱵᱚ ᱥᱟᱱᱛᱟᱲ, ᱟᱵᱚ ᱫᱚ ᱢᱤᱫ ᱫᱤᱱ ᱛᱮᱫᱚ ᱵᱟᱵᱚ ᱦᱮᱡ ᱫᱟᱲᱮᱭᱟᱜᱼᱟ᱾ ᱥᱮᱫᱟᱭ ᱠᱷᱚᱱ ᱜᱮ ᱟᱞᱮ ᱰᱤᱥᱠᱳ ᱞᱟᱜᱽᱬᱮ ᱞᱮ ᱮᱱᱮᱡᱼᱟ᱾ ᱥᱮᱫᱟᱭ ᱠᱷᱚᱱ ᱜᱮ ᱟᱞᱮ ᱫᱤᱥᱚᱢ ᱵᱟᱦᱟᱜ ᱟᱞᱮ, ᱵᱟ ᱫᱤᱥᱚᱢ ᱡᱟᱦᱮᱨ ᱠᱟᱜ ᱞᱮ᱾ ᱚᱠᱚᱭ ᱯᱮ ᱵᱟᱲᱟᱭᱟ ᱫᱤᱥᱚᱢ ᱡᱟᱦᱮᱨ ᱛᱟᱦᱮᱸ ᱠᱟᱱᱟ ᱢᱟᱲᱟᱝ? ᱫᱤᱥᱚᱢ ᱡᱟᱦᱮᱨ ᱵᱟᱭ ᱛᱟᱦᱮᱸ ᱠᱟᱱᱟ᱾ ᱟᱨ ᱩᱱᱤ ᱦᱟᱨᱟ ᱨᱟᱛᱟ ᱠᱚᱲᱟ ᱡᱟᱦᱟᱸ ᱛᱤᱱ ᱨᱮ ᱦᱩᱭ ᱠᱚᱜᱼᱟᱭ, ᱟᱨ 10 ᱥᱮᱨᱢᱟ ᱛᱟᱭᱚᱢ ᱡᱟᱦᱟᱸ ᱛᱤᱱ ᱨᱮ ᱚᱸᱰᱮ ᱠᱚ ᱵᱚᱸᱜᱟᱭᱟ, ᱟᱨ ᱢᱤᱫ ᱦᱚᱲᱮ ᱠᱩᱞᱤᱭᱮᱭᱟ, "ᱮ ᱯᱮᱭᱟ ᱵᱟᱹᱵᱩ, ᱛᱤᱥ ᱠᱷᱚᱱ ᱯᱮ ᱵᱚᱸᱜᱟᱭᱮᱫᱼᱟ ᱱᱚᱰᱮ ᱫᱚ ᱜᱚᱬᱮᱥ ᱯᱩᱡᱟ ᱪᱮ ᱵᱤᱥᱥᱚᱠᱚᱨᱢᱟ ᱯᱩᱡᱟ?" ᱟᱫᱚ ᱩᱱᱤ ᱫᱚᱭ ᱞᱟᱹᱭᱟ, "ᱵᱟᱝᱟ, ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱮᱫᱼᱟ᱾" "ᱛᱤᱱᱟᱹᱜ ᱥᱮᱫᱟᱭ ᱠᱷᱚᱱ ᱯᱮ ᱵᱚᱸᱜᱟᱭᱮᱫᱼᱟ?" "ᱵᱟᱝᱟ, ᱟᱞᱮ ᱟᱹᱛᱩ ᱨᱮ ᱩᱱᱠᱩ ᱯᱷᱟᱨᱱᱟ ᱛᱩᱠᱠᱟᱹ ᱜᱚᱲᱚᱢ ᱦᱟᱲᱟᱢ ᱠᱚᱠᱚ ᱛᱟᱦᱮᱸᱭᱟ, ᱩᱱᱠᱩ ᱠᱚ ᱧᱮᱞ ᱟᱠᱟᱫ ᱠᱚᱣᱟ, ᱱᱚᱰᱮ ᱱᱚᱣᱟ ᱟᱠᱷᱲᱟ ᱨᱮᱜᱮ ᱵᱤᱥᱥᱚᱠᱚᱨᱢᱟ ᱠᱚ ᱵᱚᱸᱜᱟᱭᱟ, ᱱᱚᱰᱮ ᱥᱚᱨᱚᱥᱚᱛᱤ ᱠᱚ ᱵᱚᱸᱜᱟᱭᱟ, ᱟᱨ ᱩᱱᱠᱩ ᱠᱚ ᱠᱷᱚᱱ ᱜᱤᱧ ᱧᱮᱞ ᱟᱠᱟᱫᱼᱟ, ᱱᱚᱜᱼᱚ ᱱᱚᱣᱟ ᱜᱮᱠᱚ ᱢᱮᱛᱟᱜᱼᱟ ᱥᱮᱫᱟᱭ ᱠᱷᱚᱱ ᱞᱮ ᱵᱚᱸᱜᱟᱭᱮᱫᱼᱟ᱾" ᱡᱟᱦᱟᱸᱭ ᱦᱤᱱᱫᱩ ᱠᱚᱫᱚ ᱩᱱᱠᱩ ᱫᱚ ᱢᱚᱱᱫᱤᱨ ᱨᱮᱠᱚ ᱡᱩᱢᱤᱫᱚᱜ ᱠᱟᱱ ᱠᱷᱟᱱ, ᱡᱟᱦᱟᱸᱭ ᱠᱷᱨᱤᱥᱴᱟᱱ ᱠᱚᱫᱚ ᱟᱠᱚ ᱪᱚᱨᱪ ᱨᱮᱠᱚ ᱡᱩᱢᱤᱫᱚᱜ ᱠᱟᱱᱟ, ᱟᱨ ᱡᱟᱦᱟᱸᱭ ᱢᱩᱥᱚᱞᱢᱟᱱ ᱠᱚᱫᱚ ᱩᱱᱠᱩ ᱫᱚ ᱟᱠᱚᱣᱟᱜ ᱢᱚᱥᱡᱤᱫ ᱨᱮᱠᱚ ᱡᱩᱢᱤᱫᱚᱜ ᱠᱟᱱᱟ᱾ ᱚᱱᱠᱟᱜᱮ ᱟᱵᱚᱣᱟᱜ ᱡᱩᱢᱤᱫᱚᱜ ᱴᱷᱟᱶ ᱫᱚ ᱦᱩᱭᱩᱜ ᱠᱟᱱᱟ ᱡᱟᱦᱮᱨ ᱴᱷᱟᱶ᱾ ᱡᱩᱢᱤᱫᱚᱜ ᱵᱚᱫᱚᱞ ᱛᱮ ᱡᱟᱦᱟᱸᱭ ᱠᱚᱠᱚ ᱟᱹᱠᱤᱞ ᱟᱠᱟᱱᱟ, ᱡᱟᱦᱟᱸᱭ ᱠᱚ ᱡᱚᱢ ᱧᱩ ᱛᱮᱠᱚ ᱠᱩᱲᱟᱹᱣ ᱟᱠᱟᱱᱟ, ᱩᱱᱠᱩ ᱡᱩᱢᱤᱫᱚᱜ ᱵᱚᱫᱚᱞ ᱛᱮ ᱯᱷᱟᱹᱨᱩᱱᱚᱜ ᱠᱚ ᱮᱦᱚᱵ ᱠᱮᱜᱼᱟ᱾ ᱡᱩᱢᱤᱫᱚᱜ ᱵᱚᱫᱚᱞ ᱛᱮ ᱯᱷᱟᱹᱨᱩᱱᱚᱜ ᱠᱚ ᱮᱦᱚᱵ ᱠᱮᱜᱼᱟ᱾ ᱟᱵᱚᱨᱮᱱ ᱱᱩᱠᱩ ᱯᱚᱼᱯᱚᱝᱲᱟ ᱠᱚ ᱱᱚᱣᱟ 10 ᱪᱟᱸᱜᱟ ᱦᱚᱨ ᱨᱮᱵᱚ ᱤᱫᱤ ᱥᱮᱴᱮᱨ ᱠᱟᱠᱚ ᱠᱷᱟᱱ ᱫᱚ ᱜᱟᱯᱟ ᱦᱟᱜ ᱫᱤᱱ ᱨᱮ ᱩᱱᱠᱩ ᱛᱟᱲᱟᱢ ᱰᱟᱦᱟᱨ ᱠᱚ ᱟᱫᱚᱜᱼᱟ᱾ ᱩᱱᱠᱩ ᱛᱟᱲᱟᱢ ᱰᱟᱦᱟᱨ ᱠᱚ ᱟᱫᱚᱜᱼᱟ, ᱟᱴᱚᱜ ᱴᱟᱢᱵᱚᱜᱚᱜᱼᱟ ᱠᱚ, ᱱᱚᱣᱟ ᱠᱚ ᱯᱟᱱᱛᱮᱭᱟ᱾ ᱩᱱ ᱵᱮᱲᱟ ᱫᱚ ᱟᱵᱚ ᱡᱟᱦᱟᱸᱭ ᱠᱚ ᱱᱚᱣᱟ ᱵᱚ ᱟᱹᱭᱩᱨ ᱠᱟᱛᱮ ᱵᱚ ᱤᱫᱤ ᱟᱠᱟᱫ ᱠᱚᱣᱟ 10 ᱪᱟᱸᱜᱟ ᱦᱚᱨ, ᱩᱱᱠᱩ ᱱᱚᱣᱟ ᱞᱟᱹᱜᱤᱫ ᱫᱚ ᱫᱟᱭᱤ ᱵᱚ ᱛᱟᱦᱮᱱᱟ, ᱚᱱᱟ ᱵᱟᱲᱟᱭ ᱠᱟᱜ ᱯᱮ᱾ ᱢᱩᱨᱢᱩ, ᱡᱟᱹᱛ ᱢᱩᱨᱢᱩ, ᱴᱤᱠᱟᱹ ᱢᱩᱨᱢᱩ, ᱡᱟᱱᱥᱚᱢᱟ ᱢᱩᱨᱢᱩ, ᱟᱨᱦᱚᱸ ᱚᱱᱠᱟ ᱪᱮᱫ ᱠᱚᱪᱚᱝ ᱡᱟᱦᱟᱸ ᱛᱤᱱ ᱨᱮᱠᱚ ᱥᱟᱸᱜᱮᱭᱮᱱᱟ, ᱟᱠᱚ ᱟᱠᱚᱣᱟᱜ ᱥᱟᱹᱜᱟᱹᱭ ᱠᱚ ᱦᱤᱲᱤᱧ ᱠᱮᱜᱼᱟ, ᱢᱩᱪᱟᱹᱫ ᱨᱮᱫᱚ ᱟᱠᱚ ᱟᱠᱚ ᱠᱚ ᱵᱟᱯᱞᱟ᱾ ᱥᱮᱫᱟᱭ ᱡᱟᱦᱟᱸ ᱛᱤᱱ ᱨᱮᱠᱚ ᱢᱮᱱᱟ, ᱟᱫᱚᱧ ᱠᱩᱞᱤ ᱠᱚᱣᱟ, ᱥᱮᱫᱟᱭ ᱫᱚ ᱵᱚᱭᱦᱟ ᱛᱤᱥ? ᱥᱮᱫᱟᱭ ᱢᱮᱱᱠᱷᱟᱱ ᱫᱚ ᱛᱤᱥ ᱯᱮ ᱵᱩᱡᱷᱟᱹᱜᱼᱟ? ᱤᱧ ᱦᱚᱸ ᱚᱱᱟ ᱵᱟᱹᱧ ᱵᱩᱡᱷᱟᱹᱣ ᱴᱷᱤᱠ ᱫᱟᱲᱮᱭᱟᱜᱼᱟ᱾ 10 ᱥᱮᱨᱢᱟ ᱪᱮ 100 ᱥᱮᱨᱢᱟ ᱪᱮ 1000 ᱥᱮᱨᱢᱟ, ᱡᱟᱦᱟᱸ ᱞᱮᱠᱟ ᱩᱲᱤᱭᱟᱹ ᱛᱮᱫᱚ ᱠᱚ ᱢᱮᱱᱟ ᱫᱚᱥᱚᱱᱫᱤ, ᱟᱨ ᱚᱠᱟ ᱠᱚᱫᱚ ᱠᱚ ᱢᱮᱱᱟ ᱥᱤᱞᱵᱷᱟᱨ ᱡᱩᱵᱽᱞᱤ, ᱜᱳᱞᱰᱮᱱ ᱡᱩᱵᱽᱞᱤ, ᱥᱮᱱᱴᱤᱱᱟᱨᱤ, ᱱᱚᱜᱼᱚ ᱱᱚᱝᱠᱟᱱ ᱠᱟᱛᱷᱟ ᱠᱚ ᱢᱮᱱᱟ᱾ ᱢᱮᱱᱠᱷᱟᱱ ᱟᱯᱮᱧ ᱠᱩᱞᱤ ᱯᱮᱭᱟ, ᱥᱮᱫᱟᱭ ᱫᱚ ᱛᱤᱥ? ᱚᱠᱚᱭ ᱠᱚᱵᱚ ᱵᱟᱲᱟᱭᱟ? ᱥᱮᱫᱟᱭ ᱵᱟᱵᱚ ᱵᱟᱲᱟᱭ ᱟᱠᱟᱫ᱾ ᱤᱠᱷᱟᱹᱱ ᱤᱧᱤᱧ ᱞᱟᱹᱭ ᱟᱯᱮᱭᱟ ᱥᱮᱫᱟᱭ ᱫᱚ ᱚᱠᱟ ᱠᱚ ᱢᱮᱛᱟᱜᱼᱟ᱾ ᱥᱮᱫᱟᱭ ᱫᱚ ᱚᱠᱟ ᱠᱚ ᱢᱮᱛᱟᱜᱼᱟ, ᱤᱧᱤᱧ ᱞᱟᱹᱭ ᱟᱯᱮᱭᱟ, ᱢᱤᱫᱴᱟᱝ ᱩᱫᱟᱦᱚᱨᱚᱱ ᱩᱱᱩᱫᱩᱜ ᱛᱟᱞᱟᱛᱮᱧ ᱞᱟᱹᱭ ᱟᱯᱮᱭᱟ᱾ ᱢᱤᱫᱴᱟᱝ ᱟᱹᱛᱩ ᱨᱮ ᱡᱚᱠᱷᱚᱱ ᱡᱟᱦᱟᱸ ᱛᱤᱥ ᱠᱚ ᱵᱚᱸᱜᱟᱜᱼᱟ, ᱢᱮᱱᱢᱮ ᱱᱮᱛᱟᱨ ᱡᱟᱦᱟᱸ ᱪᱷᱟᱹᱛᱤᱠᱟᱜ ᱵᱚᱸᱜᱟ ᱠᱚ ᱥᱟᱵ ᱫᱚᱦᱚ ᱟᱠᱟᱫ ᱫᱚ, ᱜᱚᱬᱮᱥ ᱯᱩᱡᱟᱹ ᱛᱟᱭ, ᱥᱚᱨᱚᱥᱚᱛᱤ ᱯᱩᱡᱟᱹ ᱛᱟᱭ, ᱵᱤᱥᱥᱚᱠᱚᱨᱢᱟ ᱯᱩᱡᱟᱹ ᱛᱟᱭ, ᱟᱫᱚ ᱚᱸᱰᱮ ᱫᱚ ᱚᱱᱟ ᱴᱚᱞᱟ ᱨᱮ ᱡᱚᱛᱚ ᱦᱚᱲ ᱠᱚ ᱢᱮᱥᱟ ᱠᱚᱜᱼᱟ᱾ ᱠᱤᱪᱷᱩ ᱠᱚᱲᱟ ᱠᱚᱠᱚ ᱵᱚᱸᱜᱟᱭᱟ, ᱤᱠᱷᱟᱹᱱ ᱚᱸᱰᱮ ᱫᱚ ᱡᱚᱛᱚ ᱦᱚᱲ ᱜᱮᱠᱚ ᱢᱮᱥᱟ ᱠᱚᱜᱼᱟ᱾ ᱢᱟᱹᱡᱷᱤ ᱦᱟᱲᱟᱢ ᱦᱚᱸᱭ ᱛᱟᱦᱮᱸ ᱠᱚᱜᱼᱟ, ᱱᱚᱝᱠᱟᱱ ᱯᱩᱨᱩᱫᱷᱩᱞ ᱠᱚᱦᱚᱸ ᱠᱚ ᱛᱟᱦᱮᱸ ᱠᱚᱜᱼᱟ, ᱟᱨ ᱱᱚᱜᱼᱚ ᱱᱚᱝᱠᱟᱱ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱠᱚ ᱛᱟᱦᱮᱸ ᱠᱚᱜᱼᱟ᱾ ᱚᱱᱟ ᱵᱚᱸᱜᱟ ᱵᱩᱨᱩ ᱧᱮᱧᱮᱞ ᱟᱨ ᱵᱟᱝ ᱚᱱᱟ ᱵᱷᱳᱜᱚ ᱡᱚᱢ ᱠᱚ ᱪᱟᱞᱟᱣ ᱠᱚᱜᱼᱟ᱾ ᱡᱚᱠᱷᱚᱱ ᱚᱱᱟ 10 ᱥᱮᱨᱢᱟ ᱵᱟ 12 ᱥᱮᱨᱢᱟ ᱜᱟᱱ ᱛᱟᱭᱚᱢᱚᱜᱼᱟ ᱵᱟ ᱞᱟᱦᱟᱜᱼᱟ, ᱩᱱ ᱡᱚᱦᱚᱜ ᱫᱚ ᱱᱚᱝᱠᱟᱱ ᱯᱩᱨᱩᱫᱷᱩᱞ ᱠᱚᱫᱚ ᱠᱚ ᱫᱟᱱᱟᱝᱚᱜᱼᱟ ᱵᱟ ᱥᱮᱨᱢᱟ ᱫᱤᱥᱚᱢ ᱛᱮᱠᱚ ᱪᱟᱞᱟᱜᱼᱟ᱾ ᱡᱚᱠᱷᱚᱱ ᱥᱮᱨᱢᱟ ᱫᱤᱥᱚᱢ ᱠᱚ ᱪᱟᱞᱟᱜᱼᱟ, ᱚᱱᱟ 10 ᱥᱮᱨᱢᱟ ᱛᱟᱭᱚᱢ ᱫᱚ ᱩᱱᱤ ᱡᱟᱦᱟᱸ ᱠᱟᱹᱴᱤᱡ ᱫᱷᱟᱨᱟ ᱜᱤᱫᱽᱨᱟᱹᱭ ᱛᱟᱦᱮᱸ ᱠᱚᱜ ᱫᱚ, ᱩᱱᱤ ᱫᱚ 8 ᱥᱮᱨᱢᱟᱭ ᱦᱩᱭ ᱠᱚᱜᱼᱟ, ᱩᱱ ᱡᱚᱦᱚᱜ ᱫᱚ ᱦᱟᱨᱟ ᱨᱟᱛᱟ ᱠᱚᱲᱟᱭ ᱦᱩᱭ ᱠᱚᱜᱼᱟ᱾ ᱟᱨ ᱩᱱᱤ ᱦᱟᱨᱟ ᱨᱟᱛᱟ ᱠᱚᱲᱟ ᱡᱟᱦᱟᱸ ᱛᱤᱱᱨᱮ ᱦᱩᱭ ᱠᱚᱜᱼᱟᱭ, ᱟᱨ 10 ᱥᱮᱨᱢᱟ ᱛᱟᱭᱚᱢ ᱡᱟᱦᱟᱸ ᱛᱤᱱᱨᱮ ᱚᱸᱰᱮ ᱠᱚ ᱵᱚᱸᱜᱟᱭᱟ, ᱟᱨ ᱢᱤᱫ ᱦᱚᱲᱮ ᱠᱩᱞᱤᱭᱮᱭᱟ, "ᱮᱛᱮᱭᱟ ᱵᱟᱹᱵᱩ, ᱛᱤᱥ ᱠᱷᱚᱱ ᱯᱮ ᱵᱚᱸᱜᱟᱭᱮᱫᱼᱟ ᱱᱚᱰᱮ ᱫᱚ ᱜᱚᱬᱮᱥ ᱯᱩᱡᱟ ᱪᱮ ᱵᱤᱥᱥᱚᱠᱚᱨᱢᱟ ᱯᱩᱡᱟ?" ᱟᱫᱚ ᱩᱱᱤ ᱫᱚᱭ ᱞᱟᱹᱭᱟ, "ᱵᱟᱝᱟ, ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱮᱫᱼᱟ᱾" "ᱛᱤᱱᱟᱹᱜ ᱥᱮᱫᱟᱭ ᱠᱷᱚᱱ ᱯᱮ ᱵᱚᱸᱜᱟᱭᱮᱫᱼᱟ?" "ᱵᱟᱝᱟ, ᱟᱞᱮ ᱟᱹᱛᱩ ᱨᱮ ᱩᱱᱠᱩ ᱯᱷᱟᱨᱱᱟ ᱛᱩᱥᱠᱟᱹ ᱜᱚᱲᱚᱢ ᱦᱟᱲᱟᱢ ᱠᱚᱠᱚ ᱛᱟᱦᱮᱸᱭᱟ, ᱩᱱᱠᱩ ᱠᱚᱧ ᱧᱮᱞ ᱟᱠᱟᱫ ᱠᱚᱣᱟ, ᱱᱚᱰᱮ ᱱᱚᱣᱟ ᱟᱠᱷᱲᱟ ᱨᱮᱜᱮ ᱵᱤᱥᱥᱚᱠᱚᱨᱢᱟ ᱠᱚ ᱵᱚᱸᱜᱟᱭᱟ, ᱱᱚᱰᱮ ᱥᱚᱨᱚᱥᱚᱛᱤ ᱠᱚ ᱵᱚᱸᱜᱟᱭᱟ, ᱟᱨ ᱩᱱᱠᱩ ᱠᱚ ᱠᱷᱚᱱ ᱜᱤᱧ ᱧᱮᱞ ᱟᱠᱟᱫᱼᱟ, ᱱᱚᱜᱼᱚ ᱱᱚᱣᱟ ᱜᱮᱠᱚ ᱢᱮᱛᱟᱜᱼᱟ ᱥᱮᱫᱟᱭ ᱠᱷᱚᱱ ᱞᱮ ᱵᱚᱸᱜᱟᱭᱮᱫᱼᱟ᱾" ᱵᱩᱡᱷᱟᱹᱣ ᱠᱮᱜᱼᱟ ᱯᱮ? ᱥᱮᱫᱟᱭ ᱛᱤᱱᱟᱹᱜ ᱫᱤᱱ ᱠᱷᱟᱱ ᱜᱮ ᱥᱮᱫᱟᱭ ᱦᱩᱭᱩᱜᱼᱟ? 10 ᱥᱮᱨᱢᱟ ᱛᱟᱭᱚᱢ ᱮᱱ ᱠᱷᱟᱱ ᱜᱮ ᱥᱮᱫᱟᱭ ᱠᱷᱚᱱ ᱞᱮ ᱵᱚᱸᱜᱟᱭᱮᱫᱼᱟ ᱢᱮᱱᱛᱮ ᱠᱚ ᱢᱮᱱᱟ᱾ ᱱᱚᱣᱟ ᱫᱟᱹᱭᱠᱟᱹ ᱮᱢ ᱠᱟᱛᱮ ᱜᱮ ᱟᱵᱚ ᱛᱮᱦᱮᱧ ᱠᱚ ᱯᱟᱨᱚᱢ ᱦᱤᱡᱩᱜ ᱠᱟᱱᱟ᱾ ᱟᱨ ᱢᱤᱫᱴᱮᱱ ᱩᱱᱩᱫᱩᱜ ᱤᱧ ᱞᱟᱹᱭ ᱟᱯᱮᱭᱟ᱾ ᱛᱤᱱᱟᱹᱜ ᱜᱟᱱ ᱯᱟᱨᱟᱵᱽ ᱯᱩᱱᱟᱹᱭ ᱵᱟ ᱛᱤᱱᱟᱹᱜ ᱜᱟᱱ ᱮᱱᱮᱡ ᱥᱮᱨᱮᱧ, ᱛᱤᱱᱟᱹᱜ ᱜᱟᱱ ᱠᱟᱹᱢᱤ ᱠᱟᱹᱥᱱᱤ ᱛᱮᱦᱮᱧ ᱡᱩᱴᱤᱡ ᱠᱟᱛᱮ ᱵᱚ ᱢᱟᱱᱟᱣᱮᱫᱼᱟ, ᱡᱩᱴᱤᱡ ᱠᱟᱛᱮ ᱵᱚ ᱢᱟᱱᱟᱣᱮᱫᱼᱟ᱾ ᱚᱠᱚᱭ ᱠᱚᱵᱚ ᱵᱩᱡᱷᱟᱹᱣ ᱫᱟᱲᱮᱭᱟᱜᱼᱟ ᱪᱮ ᱱᱟᱦᱟᱜ ᱵᱟᱝᱟ, ᱮᱱᱦᱚᱸ ᱟᱨ ᱠᱟᱹᱴᱤᱡ ᱯᱩᱥᱴᱟᱹᱣ ᱫᱷᱟᱨᱟᱧ ᱞᱟᱹᱭᱟᱵᱚᱣᱟ᱾ ᱛᱤᱱᱟᱹᱜ ᱜᱟᱱ ᱯᱟᱨᱟᱵᱽ ᱯᱩᱱᱟᱹᱭ, ᱛᱤᱱᱟᱹᱜ ᱜᱟᱱ ᱮᱱᱮᱡ ᱥᱮᱨᱮᱧ, ᱛᱤᱱᱟᱹᱜ ᱜᱟᱱ ᱠᱟᱹᱢᱤ ᱠᱟᱹᱥᱱᱤ ᱡᱩᱴᱤᱡ ᱠᱟᱛᱮ ᱵᱚ ᱢᱟᱱᱟᱣᱮᱫᱼᱟ, ᱚᱱᱟ ᱠᱚᱫᱚ ᱪᱮᱫ? ᱢᱮᱱᱢᱮ, ᱞᱟᱜᱽᱬᱮ ᱠᱷᱚᱱ ᱴᱩᱦᱩᱨ ᱞᱟᱜᱽᱬᱮ, ᱴᱩᱦᱩᱨ ᱞᱟᱜᱽᱬᱮ ᱠᱷᱚᱱ ᱰᱤᱥᱠᱳ ᱞᱟᱜᱽᱬᱮ ᱥᱮᱴᱮᱨᱮᱱᱟ᱾ ᱚᱱᱠᱟᱜᱮ ᱱᱟᱭᱠᱮ ᱠᱷᱚᱱ ᱠᱩᱰᱟᱹᱢ ᱱᱟᱭᱠᱮ, ᱠᱩᱰᱟᱹᱢ ᱱᱟᱭᱠᱮ ᱠᱷᱚᱱ ᱢᱟᱨᱟᱝ ᱱᱟᱭᱠᱮ, ᱦᱩᱰᱤᱧ ᱱᱟᱭᱠᱮ, ᱛᱟᱞᱟ ᱱᱟᱭᱠᱮ, ᱟᱨᱦᱚᱸ ᱚᱱᱠᱟᱜᱮ ᱪᱮᱫ ᱵᱚ ᱢᱮᱱᱟ, ᱥᱚᱦᱨᱟᱭ ᱠᱷᱚᱱ ᱥᱟᱹᱨᱤ ᱥᱚᱦᱨᱟᱭ, ᱮᱲᱮ ᱥᱚᱦᱨᱟᱭ, ᱱᱮᱰᱟ ᱥᱚᱦᱨᱟᱭ, ᱫᱤᱥᱚᱢ ᱥᱚᱦᱨᱟᱭ, ᱡᱟᱦᱮᱨ ᱠᱷᱚᱱ ᱴᱚᱞᱟ ᱡᱟᱦᱮᱨ, ᱟᱹᱛᱩ ᱡᱟᱦᱮᱨ, ᱫᱤᱥᱚᱢ ᱡᱟᱦᱮᱨ, ᱟᱨ ᱵᱟᱦᱟ ᱠᱷᱚᱱ ᱫᱤᱥᱚᱢ ᱵᱟᱦᱟ, ᱱᱚᱜᱼᱚ ᱱᱚᱝᱠᱟᱱ ᱠᱟᱛᱷᱟ ᱛᱮᱦᱮᱧ ᱦᱮᱡ ᱮᱱᱟ᱾ ᱱᱚᱣᱟ ᱠᱚᱫᱚ ᱡᱩᱴᱤᱡ ᱠᱟᱱᱟ ᱪᱮ ᱵᱟᱝᱟ, ᱟᱯᱮ ᱛᱮᱜᱮ ᱢᱟ ᱞᱟᱹᱭᱟᱹᱧ ᱯᱮ᱾ ᱡᱩᱴᱤᱡ ᱠᱟᱱᱟ ᱪᱮ ᱵᱟᱝᱟ, ᱟᱯᱮ ᱛᱮᱜᱮ ᱞᱟᱹᱭᱟᱹᱧ ᱯᱮ᱾ ᱟᱨ ᱚᱱᱟ ᱠᱚ ᱢᱟᱱᱟᱣᱮᱫᱼᱟ, ᱚᱱᱟᱜᱮ ᱜᱟᱯᱟ ᱦᱟᱜ ᱫᱤᱱ ᱨᱮ ᱥᱮᱫᱟᱭ ᱠᱷᱚᱱ ᱦᱩᱭᱩᱜᱼᱟ ᱪᱮ ᱵᱟᱝᱟ, ᱞᱟᱹᱭᱟᱹᱧ ᱯᱮ᱾ ᱥᱮᱫᱟᱭ ᱠᱷᱚᱱ ᱦᱩᱭᱩᱜᱼᱟ ᱪᱮ ᱵᱟᱝᱟ? ᱱᱚᱜᱼᱚᱭ ᱱᱚᱝᱠᱟ ᱛᱮᱦᱮᱧ ᱟᱵᱚ ᱢᱟᱱᱟᱣ ᱟᱠᱟᱱ ᱢᱮᱱᱟᱜ ᱵᱚᱱᱟ᱾ ᱛᱮᱦᱮᱧ ᱡᱟᱦᱟᱸᱭ ᱱᱟᱦᱟᱜ ᱵᱚ ᱢᱮᱱᱮᱫ ᱫᱚ ᱥᱮᱫᱟᱭ ᱠᱟᱛᱷᱟ, ᱚᱱᱟ ᱛᱮᱜᱮ ᱱᱟᱦᱟᱜ ᱤᱧ ᱞᱟᱹᱭᱮᱫᱼᱟ, ᱱᱚᱣᱟ ᱜᱟᱯᱟ ᱦᱟᱜ ᱫᱤᱱ ᱨᱮᱫᱚ ᱥᱮᱫᱟᱭ ᱠᱷᱚᱱ ᱜᱮ ᱟᱞᱮ ᱰᱤᱥᱠᱳ ᱞᱟᱜᱽᱬᱮ ᱞᱮ ᱮᱱᱮᱡᱼᱟ, ᱥᱮᱫᱟᱭ ᱠᱷᱚᱱ ᱜᱮ ᱟᱞᱮ ᱫᱤᱥᱚᱢ ᱵᱟᱦᱟᱜ ᱟᱞᱮ, ᱵᱟ ᱫᱤᱥᱚᱢ ᱡᱟᱦᱮᱨ ᱠᱟᱜ ᱞᱮ᱾ ᱚᱠᱚᱭ ᱯᱮ ᱵᱟᱲᱟᱭᱟ ᱫᱤᱥᱚᱢ ᱡᱟᱦᱮᱨ ᱛᱟᱦᱮᱸ ᱠᱟᱱᱟ ᱢᱟᱲᱟᱝ? ᱫᱤᱥᱚᱢ ᱡᱟᱦᱮᱨ ᱵᱟᱭ ᱛᱟᱦᱮᱸ ᱠᱟᱱᱟ᱾ ᱱᱮᱜᱼᱮ ᱡᱟᱦᱟᱸ ᱛᱤᱱ ᱨᱮ ᱦᱚᱲ ᱠᱚ ᱪᱟᱹᱠᱨᱤ ᱵᱟᱹᱠᱨᱤ ᱠᱮᱜᱼᱟ, ᱵᱟᱡᱟᱨ ᱥᱚᱦᱚᱨ ᱨᱮᱠᱚ ᱛᱟᱦᱮᱸᱭᱮᱱᱟ, ᱛᱟᱭᱚᱢ ᱫᱚᱠᱚ ᱵᱮᱨᱮᱫ ᱠᱮᱜᱼᱟ ᱫᱤᱥᱚᱢ ᱡᱟᱦᱮᱨ᱾ ᱟᱨ ᱪᱮᱫ ᱠᱚ ᱮᱦᱚᱵ ᱠᱮᱜᱼᱟ? ᱫᱤᱥᱚᱢ ᱵᱟᱦᱟ᱾ ᱫᱤᱥᱚᱢ ᱵᱟᱦᱟ ᱠᱚ ᱮᱦᱚᱵ ᱠᱮᱜᱼᱟ ᱪᱮ? ᱢᱮᱱᱠᱷᱟᱱ ᱩᱱᱠᱩ ᱵᱟᱠᱚ ᱵᱟᱲᱟᱭ ᱫᱟᱲᱮᱭᱟᱫᱼᱟ ᱪᱮᱫ ᱫᱤᱥᱚᱢ ᱡᱟᱦᱮᱨ ᱵᱮᱨᱮᱫ ᱫᱚ ᱢᱟᱱᱟ ᱫᱚ ᱵᱟᱝᱟ, ᱫᱤᱥᱚᱢ ᱥᱚᱦᱨᱟᱭ ᱢᱟᱱᱟᱣ ᱦᱚᱸ ᱵᱮᱨᱮᱫ ᱢᱟᱱᱟ ᱫᱚ ᱵᱟᱝᱟ᱾ ᱤᱠᱷᱟᱹᱱ ᱚᱱᱮ ᱡᱚ ᱟᱯᱟᱱ ᱟᱹᱯᱤᱱ ᱱᱮᱰᱟ ᱜᱚᱸᱰᱟ ᱠᱟᱛᱮ ᱠᱚ ᱢᱟᱱᱟᱣ ᱠᱮᱫ ᱫᱚ, ᱱᱚᱜᱼᱚ ᱱᱚᱣᱟ ᱜᱮ ᱡᱚᱛᱚ ᱠᱷᱚᱱ ᱵᱟᱹᱲᱤᱡ ᱫᱚ ᱦᱩᱭᱮᱱᱟ᱾ ᱱᱚᱜᱼᱚ ᱱᱚᱣᱟ ᱜᱮ ᱡᱚᱛᱚ ᱠᱷᱚᱱ ᱵᱟᱹᱲᱤᱡ ᱫᱚ ᱦᱩᱭᱮᱱᱟ᱾ ᱟᱨ ᱛᱟᱭᱚᱢ ᱫᱚ ᱚᱱᱟ ᱜᱮ 10 ᱥᱮᱨᱢᱟ ᱪᱮ 12 ᱥᱮᱨᱢᱟ ᱛᱟᱭᱚᱢ ᱮᱱ ᱠᱷᱟᱱ ᱫᱚ ᱚᱱᱟ ᱜᱮ ᱥᱮᱫᱟᱭ ᱢᱮᱱᱛᱮ ᱥᱟᱵᱚᱜᱼᱟ᱾ ᱟᱨ ᱛᱟᱭᱚᱢ ᱨᱮᱱᱟᱜ ᱫᱤᱱ ᱨᱮᱫᱚ ᱟᱵᱚᱨᱤᱱ ᱜᱟᱬᱟ ᱠᱚ ᱱᱚᱣᱟ ᱨᱮᱜᱮ ᱠᱚ ᱵᱷᱮᱣᱱᱟᱜᱼᱟ᱾ ᱵᱷᱮᱣᱱᱟᱜᱼᱟ ᱪᱮ ᱠᱚ ᱵᱟᱝᱟ? ᱵᱷᱮᱣᱱᱟᱜ ᱟᱠᱚ᱾ ᱛᱚ ᱱᱚᱣᱟ ᱠᱷᱟᱹᱛᱤᱨ ᱤᱧ ᱢᱮᱱ ᱦᱚᱴᱚ ᱟᱯᱮ ᱠᱟᱱᱟ, ᱩᱱᱠᱩ ᱡᱟᱦᱟᱸ ᱠᱚ ᱵᱮᱱᱟᱣ ᱠᱮᱫ ᱫᱚ ᱫᱤᱥᱚᱢ ᱡᱟᱦᱮᱨ, ᱫᱤᱥᱚᱢ ᱵᱟᱦᱟ᱾ ᱟᱪᱪᱷᱟ, ᱢᱤᱫᱴᱟᱝ ᱟᱹᱛᱩ ᱨᱮ ᱢᱤᱫᱴᱟᱝ ᱤᱧ ᱠᱩᱞᱤ ᱯᱮᱭᱟ, ᱢᱤᱫ ᱫᱷᱟᱣ ᱠᱚ ᱥᱚᱦᱨᱟᱭᱚᱜᱼᱟ ᱪᱮ ᱵᱟᱨ ᱫᱷᱟᱣ ᱠᱚ ᱥᱚᱦᱨᱟᱭᱚᱜᱼᱟ? ᱢᱤᱫ ᱫᱷᱟᱣ ᱫᱚ ᱥᱟᱹᱨᱤ ᱥᱟᱹᱨᱤ ᱠᱚ ᱥᱚᱦᱨᱟᱭᱚᱜᱼᱟ, ᱢᱤᱫ ᱫᱷᱟᱣ ᱫᱚ ᱮᱲᱮ ᱮᱲᱮ᱾ ᱚᱱᱠᱟ ᱠᱚ ᱥᱚᱦᱨᱟᱭᱚᱜᱼᱟ? ᱵᱟᱝᱜᱮ᱾ ᱢᱤᱫ ᱫᱷᱟᱣ ᱠᱚ ᱵᱟᱦᱟᱜᱼᱟ ᱟᱨ ᱢᱤᱫ ᱫᱷᱟᱣ ᱫᱚ ᱫᱤᱥᱚᱢ ᱵᱟᱦᱟᱜ ᱟᱠᱚ, ᱱᱚᱝᱠᱟ ᱦᱩᱭᱩᱜ ᱠᱤᱱᱮ? ᱵᱟᱝᱜᱮ᱾ ᱮᱱᱠᱷᱟᱱ ᱪᱮᱫᱟᱜ? ᱮᱱᱠᱷᱟᱱ ᱪᱮᱫᱟᱜ ᱢᱤᱫ ᱫᱤᱱ ᱛᱮ ᱩᱱᱠᱩ ᱵᱟᱠᱚ ᱦᱮᱡ ᱫᱟᱲᱮᱭᱟᱜᱼᱟ? ᱱᱚᱣᱟ ᱛᱮᱦᱮᱧ ᱢᱟᱨᱟᱝ ᱠᱩᱠᱞᱤ ᱠᱟᱱᱟ᱾ ᱛᱮᱦᱮᱧ ᱟᱵᱚ ᱱᱚᱣᱟ ᱟᱠᱷᱲᱟ ᱠᱚᱨᱮ ᱱᱚᱣᱟ ᱠᱚ ᱪᱮᱫᱚᱜ ᱠᱟᱛᱷᱟ, ᱡᱮ ᱡᱟᱦᱟᱸ ᱥᱮᱫᱟᱭ ᱠᱟᱛᱷᱟ ᱠᱚ ᱢᱮᱱ ᱟᱹᱜᱩ ᱟᱠᱟᱫ ᱫᱚ, ᱱᱚᱣᱟ ᱫᱚ ᱮᱲᱮ ᱠᱟᱛᱷᱟ ᱠᱟᱱ ᱜᱮᱭᱟ᱾ ᱱᱮᱢᱮᱛᱟᱨ ᱜᱮ ᱱᱚᱜᱼᱚ ᱱᱚᱝᱠᱟ ᱵᱮᱱᱟᱣ ᱤᱫᱤᱜ ᱠᱟᱱᱟ, ᱱᱮᱢᱮᱛᱟᱨ ᱜᱮ ᱱᱚᱜᱼᱚ ᱱᱚᱝᱠᱟ ᱵᱮᱱᱟᱣ ᱤᱫᱤᱜ ᱠᱟᱱᱟ᱾ ᱠᱤᱪᱷᱩ ᱫᱤᱱ ᱛᱟᱭᱚᱢ ᱠᱷᱟᱱ ᱜᱮ ᱱᱚᱣᱟ ᱜᱮ ᱱᱟᱦᱟᱜ ᱦᱩᱭᱩᱜᱼᱟ ᱥᱮᱫᱟᱭ ᱢᱮᱱᱛᱮ ᱫᱚ᱾ ᱟᱨ ᱢᱤᱫᱴᱟᱝ ᱠᱟᱛᱷᱟᱧ ᱞᱟᱹᱭ ᱟᱯᱮᱭᱟ᱾ ᱡᱟᱦᱟᱸ ᱛᱤᱱ ᱨᱮ ᱟᱵᱚᱨᱮᱱ ᱦᱟᱯᱲᱟᱢ ᱠᱚ ᱵᱟ ᱥᱮᱫᱟᱭ ᱠᱷᱚᱱ ᱡᱟᱦᱟᱸ ᱵᱚᱱ ᱢᱮᱱ ᱟᱹᱜᱩᱭᱮᱫ ᱫᱚ, ᱚᱱᱟ ᱡᱟᱦᱟᱸ ᱠᱚ ᱢᱟᱱᱟᱣ ᱟᱹᱜᱩ ᱟᱠᱟᱫ ᱯᱟᱨᱟᱵᱽ ᱯᱩᱱᱟᱹᱭ ᱠᱚᱫᱚ ᱱᱚᱝᱠᱟ ᱜᱮ ᱦᱮᱡ ᱟᱹᱜᱩ ᱟᱠᱟᱱᱟ᱾ ᱱᱚᱜᱼᱚ ᱱᱚᱝᱠᱟ ᱜᱮ ᱡᱟᱦᱟᱸ ᱛᱤᱱ ᱟᱵᱚ ᱛᱮᱦᱮᱧ ᱥᱣᱟᱫᱷᱤᱱ ᱠᱟᱛᱮ, ᱟᱹᱯᱱᱟᱹᱛ ᱠᱟᱛᱮ 78 ᱥᱮᱨᱢᱟ ᱵᱚ ᱦᱩᱭᱮᱱᱟ, ᱢᱮᱱᱫᱚ 78 ᱵᱚᱨᱥᱚ ᱵᱚ ᱦᱩᱭᱮᱱ ᱨᱮᱦᱚᱸ, ᱥᱮᱪᱮᱫ ᱮᱱ ᱨᱮᱦᱚᱸ ᱵᱚ, ᱡᱚᱛᱚᱣᱟᱜ ᱛᱮ ᱛᱟᱵᱚ ᱵᱩᱫᱷᱤ ᱫᱤᱥᱟᱹ ᱥᱮᱪᱮᱫ ᱟᱠᱟᱱ ᱨᱮᱦᱚᱸ ᱵᱚ, ᱟᱹᱠᱤᱞ ᱟᱠᱟᱱ ᱨᱮᱦᱚᱸ ᱵᱚ, ᱡᱚᱢᱟᱜ ᱧᱩᱣᱟᱜ ᱛᱮᱵᱚ ᱠᱩᱲᱟᱹᱣ ᱟᱠᱟᱱ ᱨᱮᱦᱚᱸ ᱜᱮ, ᱛᱮᱦᱮᱧ ᱦᱚᱸ ᱵᱟᱵᱚ ᱴᱷᱤᱠᱟᱹ ᱫᱟᱲᱮᱭᱟᱜ ᱠᱟᱱᱟ ᱡᱮ ᱟᱞᱮ ᱚᱠᱟᱨᱮ ᱵᱟᱞᱮ ᱡᱩᱢᱤᱫ ᱫᱟᱲᱮ ᱟᱠᱟᱫᱟ ᱢᱮᱱᱛᱮ᱾ ᱟᱵᱚ ᱵᱚ ᱵᱟᱲᱟᱭᱟ, ᱮᱴᱟᱜ ᱡᱟᱹᱛ ᱠᱚ, ᱮᱴᱟᱜ ᱫᱷᱚᱨᱚᱢ ᱠᱚᱫᱚ ᱚᱠᱟ ᱨᱮᱠᱚ ᱡᱩᱢᱤᱫ ᱟᱠᱟᱱᱟ? ᱟᱠᱚ ᱵᱚᱸᱜᱟ ᱵᱩᱨᱩ ᱠᱚᱣᱟᱜ ᱴᱷᱟᱶ ᱨᱮᱠᱚ ᱡᱩᱢᱤᱫ ᱟᱠᱟᱱᱟ᱾ ᱵᱚᱸᱜᱟ ᱵᱩᱨᱩ ᱴᱷᱟᱶ ᱢᱮᱱᱠᱷᱟᱱ ᱫᱚ ᱪᱮᱫ ᱞᱮᱠᱟ? ᱡᱟᱦᱟᱸᱭ ᱦᱤᱱᱫᱩ ᱠᱚᱫᱚ ᱩᱱᱠᱩ ᱫᱚ ᱢᱚᱱᱫᱤᱨ ᱨᱮᱠᱚ ᱡᱩᱢᱤᱫᱚᱜ ᱠᱟᱱ ᱠᱷᱟᱱ, ᱡᱟᱦᱟᱸᱭ ᱠᱷᱨᱤᱥᱴᱟᱱ ᱠᱚᱫᱚ ᱟᱠᱚ ᱪᱚᱨᱪ ᱨᱮᱠᱚ ᱡᱩᱢᱤᱫᱚᱜ ᱠᱟᱱᱟ, ᱟᱨ ᱡᱟᱦᱟᱸᱭ ᱢᱩᱥᱚᱞᱢᱟᱱ ᱠᱚᱫᱚ ᱩᱱᱠᱩ ᱫᱚ ᱟᱠᱚᱣᱟᱜ ᱢᱚᱥᱡᱤᱫ ᱨᱮᱠᱚ ᱡᱩᱢᱤᱫᱚᱜ ᱠᱟᱱᱟ᱾ ᱚᱱᱠᱟᱜᱮ ᱟᱵᱚᱣᱟᱜ ᱡᱩᱢᱤᱫᱚᱜ ᱴᱷᱟᱶ ᱫᱚ ᱦᱩᱭᱩᱜ ᱠᱟᱱᱟ ᱡᱟᱦᱮᱨ ᱴᱷᱟᱶ ᱟᱨ ᱵᱟᱝ ᱜᱚᱸᱥᱟᱲᱮ ᱴᱷᱟᱶ᱾ ᱤᱠᱷᱟᱹᱱ ᱛᱮᱦᱮᱧ ᱚᱱᱟ ᱡᱟᱦᱮᱨ ᱴᱷᱟᱶ ᱨᱮ ᱟᱵᱚᱨᱮᱱ ᱦᱚᱲ ᱠᱚ ᱡᱩᱢᱤᱫ ᱛᱮᱫᱚ ᱵᱟᱢ ᱧᱮᱞ ᱠᱚᱣᱟ, ᱵᱟ ᱢᱤᱫ ᱫᱤᱱ ᱛᱮᱫᱚ ᱵᱟᱠᱚ ᱯᱟᱨᱟᱵᱽ ᱯᱩᱱᱟᱹᱭᱚᱜᱼᱟ᱾ ᱱᱚᱜᱼᱚ ᱱᱚᱣᱟ ᱠᱷᱟᱹᱛᱤᱨ ᱛᱮ ᱱᱚᱣᱟ ᱠᱟᱛᱷᱟ ᱫᱚᱧ ᱨᱚᱲ ᱨᱟᱠᱟᱵ ᱠᱮᱭᱟ᱾ ᱛᱮᱦᱮᱧ ᱥᱮᱫᱟᱭ ᱠᱷᱚᱱ ᱡᱟᱦᱟᱸ ᱫᱟᱹᱭᱠᱟᱹ ᱠᱚ ᱢᱮᱱᱮᱫ ᱫᱚ, ᱱᱚᱜᱼᱚ ᱱᱚᱣᱟ ᱠᱷᱟᱹᱛᱤᱨ ᱛᱮ ᱛᱮᱦᱮᱧ ᱱᱚᱣᱟ ᱠᱟᱛᱷᱟ ᱱᱚᱣᱟ ᱟᱯᱮ ᱠᱚ ᱛᱟᱞᱟᱨᱤᱧ ᱨᱚᱲ ᱨᱟᱠᱟᱵ ᱠᱮᱭᱟ᱾ ᱥᱣᱟᱫᱷᱤᱱ ᱠᱟᱛᱮ ᱛᱮᱦᱮᱧ 78 ᱵᱚᱨᱥᱚ ᱵᱚ ᱦᱩᱭᱮᱱᱟ, ᱥᱮᱪᱮᱫ ᱮᱱᱟ ᱵᱚ, ᱟᱹᱠᱤᱞ ᱮᱱᱟ ᱵᱚ, ᱡᱚᱢᱟᱜ ᱧᱩᱣᱟᱜ ᱛᱮᱵᱚ ᱠᱩᱲᱟᱹᱣ ᱮᱱᱟ, ᱟᱨ ᱫᱤᱠᱩ ᱠᱚ ᱛᱟᱞᱟ ᱨᱮᱵᱚ ᱛᱟᱦᱮᱸᱭᱮᱱᱟ᱾ ᱫᱤᱠᱩ ᱠᱚᱣᱟᱜ ᱯᱟᱨᱟᱵᱽ ᱯᱩᱱᱟᱹᱭ ᱫᱚ ᱵᱟᱵᱚ ᱧᱮᱞᱮᱫ ᱠᱚᱣᱟ ᱡᱮ ᱩᱱᱠᱩ ᱫᱚ ᱢᱤᱫ ᱫᱤᱱ ᱛᱮᱠᱚ ᱯᱟᱨᱟᱵᱽ ᱯᱩᱱᱟᱹᱭᱚᱜ ᱠᱟᱱᱟ, ᱢᱤᱫ ᱫᱤᱱ ᱛᱮᱠᱚ ᱵᱚᱸᱜᱟ ᱵᱩᱨᱩᱜ ᱠᱟᱱᱟ᱾ ᱫᱷᱟᱹᱨᱛᱤ ᱨᱮᱱᱟᱜ ᱡᱟᱦᱟᱸ ᱨᱮᱜᱮ ᱨᱚᱛᱷᱚ ᱡᱟᱛᱨᱟ ᱢᱤᱫ ᱫᱤᱱ ᱛᱮ ᱦᱩᱭᱩᱜᱼᱟ, ᱫᱩᱨᱜᱟ ᱯᱩᱡᱟ ᱢᱤᱫ ᱫᱤᱱ ᱛᱮ ᱦᱩᱭᱩᱜᱼᱟ, ᱰᱤᱥᱮᱢᱵᱚᱨ 25 ᱢᱤᱫ ᱫᱤᱱ ᱛᱮ ᱦᱩᱭᱩᱜᱼᱟ, ᱡᱟᱱᱩᱣᱟᱨᱤ 1 ᱢᱤᱫ ᱫᱤᱱ ᱛᱮ ᱦᱩᱭᱩᱜᱼᱟ, ᱡᱚᱛᱚ ᱡᱟᱹᱛᱤ, ᱡᱚᱛᱚ ᱫᱷᱚᱨᱚᱢ ᱨᱤᱱ ᱦᱚᱲ ᱟᱠᱚᱣᱟᱜ ᱯᱟᱨᱟᱵᱽ ᱯᱩᱱᱟᱹᱭ ᱢᱤᱫ ᱫᱤᱱ ᱛᱮᱠᱚ ᱠᱚᱨᱟᱣᱟ᱾ ᱤᱠᱷᱟᱹᱱ ᱟᱵᱚ ᱥᱟᱱᱛᱟᱲ, ᱟᱵᱚ ᱫᱚ ᱢᱤᱫ ᱫᱤᱱ ᱛᱮᱫᱚ ᱵᱟᱵᱚ ᱦᱮᱡ ᱫᱟᱲᱮᱭᱟᱜᱼᱟ, ᱵᱟᱵᱚ ᱦᱮᱡ ᱫᱟᱲᱮᱭᱟᱜᱼᱟ᱾ ᱱᱚᱜᱼᱚᱭ 78 ᱵᱚᱨᱥᱚ ᱥᱟᱹᱫᱷᱤᱱ ᱠᱟᱛᱮ ᱦᱚᱸ, ᱩᱱᱠᱩ ᱛᱩᱞᱩᱡ ᱛᱟᱦᱮᱸ ᱠᱟᱛᱮ ᱦᱚᱸ, ᱟᱹᱠᱤᱞ ᱜᱮᱭᱟᱱ ᱟᱨᱡᱟᱣ ᱠᱟᱛᱮ ᱦᱚᱸ, ᱵᱟᱲᱟᱭ ᱠᱟᱛᱮ ᱦᱚᱸ, ᱢᱤᱫ ᱫᱤᱱ ᱛᱮ ᱡᱩᱢᱤᱫᱚᱜ ᱞᱟᱹᱜᱤᱫ ᱛᱤᱥ ᱦᱚᱸ ᱵᱟᱵᱚ ᱨᱤᱠᱟᱹ ᱞᱟᱜᱼᱟ᱾ ᱱᱚᱜᱼᱚ ᱱᱚᱣᱟ ᱜᱮ ᱫᱩᱠ ᱨᱮᱭᱟᱜ ᱠᱟᱛᱷᱟ ᱫᱚ᱾ ᱵᱚᱨᱚᱝ ᱚᱱᱟ ᱡᱩᱢᱤᱫᱚᱜ ᱵᱚᱫᱚᱞ ᱛᱮ ᱡᱟᱦᱟᱸᱭ ᱠᱚᱠᱚ ᱟᱹᱠᱤᱞ ᱟᱠᱟᱱᱟ, ᱡᱟᱦᱟᱸᱭ ᱠᱚ ᱡᱚᱢ ᱧᱩ ᱛᱮᱠᱚ ᱠᱩᱲᱟᱹᱣ ᱟᱠᱟᱱᱟ, ᱩᱱᱠᱩ ᱡᱩᱢᱤᱫᱚᱜ ᱵᱚᱫᱚᱞ ᱛᱮ ᱵᱷᱟᱹᱨᱩᱱᱚᱜ ᱠᱚ ᱮᱦᱚᱵ ᱠᱮᱜᱼᱟ᱾ ᱡᱩᱢᱤᱫᱚᱜ ᱵᱚᱫᱚᱞ ᱛᱮ ᱵᱷᱟᱹᱨᱩᱱᱚᱜ ᱠᱚ ᱮᱦᱚᱵ ᱠᱮᱜᱼᱟ᱾ ᱟᱯᱟᱱ ᱟᱹᱯᱤᱱ ᱠᱚ ᱢᱤᱢᱤᱫᱴᱟᱹᱜ ᱠᱚ ᱱᱮᱰᱟ ᱠᱮᱜᱼᱟ, ᱟᱯᱟᱱ ᱟᱹᱯᱤᱱ ᱯᱟᱨᱟᱵᱚᱜ ᱠᱚ ᱮᱦᱚᱵ ᱠᱮᱜᱼᱟ᱾ ᱤᱧᱟᱹᱜ ᱢᱮᱱ ᱨᱮᱭᱟᱜ ᱠᱟᱛᱷᱟ ᱫᱚ ᱱᱚᱣᱟ ᱠᱟᱱᱟ, ᱡᱟᱦᱟᱸᱭ ᱠᱚ ᱛᱮᱦᱮᱧ ᱢᱟᱱᱮ ᱥᱣᱟᱫᱷᱤᱱ ᱠᱟᱛᱮ ᱨᱮᱦᱚᱸ, ᱵᱟᱲᱟᱭ ᱠᱟᱛᱮ ᱨᱮᱦᱚᱸ ᱢᱤᱫ ᱛᱮ ᱡᱩᱢᱤᱫᱚᱜ ᱞᱟᱹᱜᱤᱫ ᱵᱟᱵᱚ ᱨᱤᱠᱟᱹ ᱞᱟᱜᱼᱟ᱾ ᱵᱟᱲᱟᱭ ᱢᱟ, ᱡᱟᱦᱟᱸ ᱛᱤᱱ ᱨᱮ ᱯᱚᱨᱟᱫᱷᱤᱱ ᱵᱚ ᱛᱟᱦᱮᱸ ᱠᱟᱱᱟ, ᱡᱟᱦᱟᱸ ᱛᱤᱱ ᱨᱮ ᱟᱵᱚᱨᱮᱱ ᱟᱹᱜᱤᱞ ᱦᱟᱯᱲᱟᱢ ᱠᱚ ᱥᱣᱟᱫᱷᱤᱱᱚᱛᱟ ᱢᱟᱲᱟᱝ ᱚᱠᱟ ᱚᱵᱚᱥᱛᱟ ᱨᱮᱠᱚ ᱛᱟᱦᱮᱸ ᱠᱟᱱᱟ, ᱩᱱᱠᱩ ᱚᱠᱟ ᱫᱚ ᱨᱮᱸᱜᱮᱡ ᱥᱟᱥᱮᱛ ᱠᱚᱪᱚᱲ ᱠᱩᱪᱞᱤ ᱛᱟᱞᱟᱨᱮ ᱟᱠᱚᱣᱟᱜ ᱵᱚᱸᱜᱟ ᱵᱩᱨᱩ ᱯᱟᱨᱟᱵᱽ ᱯᱩᱱᱟᱹᱭ ᱦᱟᱱᱛᱮ ᱱᱟᱛᱮ ᱞᱟᱜᱼᱟ ᱠᱚ᱾ ᱱᱚᱣᱟ ᱫᱚ ᱛᱮᱦᱮᱧ ᱵᱟᱲᱟᱭ ᱠᱟᱜ ᱢᱟ, ᱩᱱᱠᱩ ᱟᱠᱚ ᱵᱟᱠᱚ ᱡᱩᱢᱤᱫ ᱫᱟᱲᱮᱭᱟᱜ ᱛᱟᱦᱮᱸᱫ, ᱡᱟᱦᱟᱸ ᱠᱷᱟᱹᱛᱤᱨ ᱛᱮ ᱚᱠᱚᱭ ᱚᱠᱟ ᱴᱚᱴᱷᱟ ᱨᱮ ᱛᱟᱦᱮᱸᱭᱮᱱᱟᱭ, ᱚᱱᱟ ᱴᱚᱴᱷᱟ ᱞᱮᱠᱟᱭ ᱯᱟᱨᱟᱵᱽ ᱠᱮᱜᱼᱟ᱾ ᱢᱮᱱᱫᱚ ᱱᱚᱣᱟᱧ ᱞᱟᱹᱭ ᱟᱯᱮᱭᱟ, ᱵᱟᱦᱟ ᱵᱚ ᱢᱮᱱᱟ ᱢᱩᱞᱩᱜ 5 ᱢᱟᱦᱟ ᱨᱮᱵᱚ ᱵᱟᱦᱟᱜᱼᱟ, ᱤᱠᱷᱟᱹᱱ ᱢᱩᱞᱩᱜ 5 ᱢᱟᱦᱟ ᱨᱮ ᱵᱟᱠᱚ ᱵᱟᱦᱟ ᱫᱟᱲᱮ ᱠᱟᱣᱫᱟ᱾ ᱟᱵᱚ ᱱᱚᱣᱟ ᱴᱚᱴᱷᱟ ᱨᱮᱫᱚ ᱢᱩᱞᱩᱜ 5 ᱢᱟᱦᱟ ᱢᱮᱱ ᱠᱟᱛᱮ ᱦᱚᱸ ᱚᱠᱚᱭ ᱫᱚ 1 ᱢᱟᱦᱟ ᱠᱷᱚᱱ ᱮᱦᱚᱵ ᱠᱟᱛᱮ 15 ᱫᱤᱱ, ᱟᱨ ᱠᱤᱧᱡᱷᱤᱨ ᱴᱚᱴᱷᱟ ᱫᱚ ᱡᱟᱦᱟᱸ ᱠᱚ ᱢᱮᱱᱟ ᱪᱮᱛᱟᱱ ᱠᱤᱧᱡᱷᱤᱨ ᱨᱮᱫᱚ ᱠᱩᱱᱟᱹᱢᱤ ᱨᱮᱠᱚ ᱵᱟᱦᱟᱜᱼᱟ᱾ ᱱᱚᱣᱟ ᱯᱮ ᱵᱟᱲᱟᱭᱟ ᱪᱮ ᱵᱟᱝ? ᱮᱱᱠᱷᱟᱱ ᱱᱚᱰᱮ ᱠᱷᱚᱱ ᱜᱮ ᱵᱟᱲᱟᱭ ᱯᱮ, ᱟᱵᱚ ᱩᱱ ᱚᱠᱛᱚ ᱨᱮ ᱚᱠᱟ ᱞᱮᱠᱟᱱ ᱦᱟᱨᱠᱮᱛ ᱥᱟᱥᱮᱛ ᱠᱩᱪᱤᱛ ᱠᱚᱪᱞᱚᱱ ᱛᱟᱞᱟ ᱛᱮᱵᱚ ᱵᱚᱸᱜᱟ ᱵᱩᱨᱩ ᱟᱠᱟᱱᱟ, ᱵᱟ ᱵᱚᱸᱜᱟ ᱵᱩᱨᱩ ᱟᱵᱚᱣᱟᱜ ᱯᱟᱨᱟᱵᱽ ᱯᱩᱱᱟᱹᱭ ᱵᱚ ᱢᱟᱱᱟᱣ ᱟᱹᱜᱩ ᱟᱠᱟᱫᱼᱟ᱾ ᱤᱠᱷᱟᱹᱱ ᱛᱮᱦᱮᱧ ᱥᱣᱟᱫᱷᱤᱱ ᱠᱟᱛᱮ 78 ᱵᱚᱨᱥᱚ ᱦᱩᱭᱮᱱ ᱨᱮᱦᱚᱸ, ᱟᱹᱠᱤᱞ ᱜᱟᱨᱡᱟᱣ, ᱟᱹᱠᱤᱞ ᱜᱮᱭᱟᱱ ᱛᱮᱵᱚ ᱟᱨᱡᱟᱣᱮᱱ ᱨᱮᱦᱚᱸ, ᱫᱤᱠᱩ ᱠᱚ ᱛᱩᱞᱩᱡ ᱵᱚ ᱧᱮᱞᱮᱫ ᱠᱚ ᱨᱮᱦᱚᱸ, ᱵᱟᱲᱟᱭᱮᱫ ᱠᱚ ᱨᱮᱦᱚᱸ, ᱱᱚᱣᱟ ᱡᱩᱢᱤᱫᱚᱜ ᱞᱟᱹᱜᱤᱫ ᱵᱟᱵᱚ ᱨᱤᱠᱟᱹᱭᱮᱫᱼᱟ᱾ ᱛᱮᱦᱮᱧ ᱡᱟᱦᱟᱸᱭ ᱠᱚ ᱟᱵᱚᱨᱮᱱ ᱱᱩᱠᱩ ᱯᱚᱼᱯᱚᱝᱲᱟ ᱠᱚ ᱱᱚᱣᱟ ᱫᱚᱞᱵᱩᱴᱤᱭᱟᱹ ᱪᱟᱸᱜᱟ ᱦᱚᱨ ᱨᱮᱵᱚ ᱤᱫᱤ ᱥᱮᱴᱮᱨ ᱠᱟᱠᱚ ᱠᱷᱟᱱ ᱫᱚ, ᱜᱟᱯᱟ ᱦᱟᱜ ᱫᱤᱱ ᱨᱮ ᱩᱱᱠᱩ ᱛᱟᱲᱟᱢ ᱰᱟᱦᱟᱨ ᱠᱚ ᱟᱫᱚᱜᱼᱟ᱾ ᱩᱱᱠᱩ ᱛᱟᱲᱟᱢ ᱰᱟᱦᱟᱨ ᱠᱚ ᱟᱫᱚᱜᱼᱟ, ᱟᱴᱚᱜ ᱴᱟᱢᱵᱚᱜᱚᱜᱼᱟ ᱠᱚ, ᱱᱚᱣᱟ ᱠᱚ ᱯᱟᱱᱛᱮᱭᱟ᱾ ᱩᱱ ᱵᱮᱲᱟ ᱫᱚ ᱟᱵᱚ ᱡᱟᱦᱟᱸᱭ ᱠᱚ ᱱᱚᱣᱟ ᱵᱚ ᱟᱹᱭᱩᱨ ᱠᱟᱛᱮ ᱵᱚ ᱤᱫᱤ ᱟᱠᱟᱫ ᱠᱚᱣᱟ ᱫᱚᱞᱵᱩᱴᱤᱭᱟᱹ ᱪᱟᱸᱜᱟ ᱦᱚᱨ, ᱩᱱᱠᱩ ᱱᱚᱣᱟ ᱞᱟᱹᱜᱤᱫ ᱫᱚ ᱫᱟᱭᱤ ᱵᱚ ᱛᱟᱦᱮᱱᱟ, ᱚᱱᱟ ᱵᱟᱲᱟᱭ ᱠᱟᱜ ᱯᱮ᱾ ᱩᱱᱠᱩ ᱱᱚᱣᱟ ᱞᱟᱹᱜᱤᱫ ᱫᱚ ᱫᱟᱭᱤ ᱵᱚ ᱛᱟᱦᱮᱱᱟ᱾ ᱟᱨ ᱡᱩᱫᱤ ᱱᱚᱣᱟ ᱥᱟᱶᱛᱟ ᱡᱟᱦᱟᱸ ᱛᱤᱥᱚᱜ ᱡᱤᱣᱤᱫ ᱮ ᱛᱟᱦᱮᱱᱟ, ᱤᱱᱟᱹ ᱵᱮᱲᱟ ᱦᱚᱭᱛᱳ ᱟᱵᱚ ᱤᱠᱟᱹ ᱵᱟᱭ ᱮᱢᱟ ᱵᱚᱱᱟ, ᱤᱠᱟᱹ ᱵᱟᱭ ᱮᱢᱟ ᱵᱚᱱᱟ᱾ ᱚᱱᱟᱛᱮ ᱥᱟᱱᱟᱢ ᱠᱚᱧ ᱱᱮᱦᱚᱨ ᱵᱚᱱᱟ, ᱚᱞ ᱪᱤᱠᱤ ᱛᱮᱵᱚ ᱚᱞᱚᱜᱼᱟ᱾ ᱚᱞ ᱪᱤᱠᱤ ᱛᱮᱠᱷᱟᱱ ᱚᱞ ᱞᱮᱠᱷᱟᱱ ᱟᱢᱤᱡ ᱟᱜᱟᱢ ᱱᱟᱜᱟᱢ ᱦᱟᱯᱲᱟᱢ ᱠᱚ ᱡᱚᱛᱚᱢ ᱪᱤᱱᱦᱟᱹᱣᱮᱭᱟ, ᱟᱨ ᱵᱚᱸᱜᱟ ᱵᱩᱨᱩ ᱯᱟᱨᱟᱵᱽ ᱯᱩᱱᱟᱹᱭ ᱡᱚᱛᱚᱣᱟᱜ ᱮᱢ ᱪᱤᱱᱦᱟᱹᱣᱟ᱾ ᱛᱮᱦᱮᱧ ᱱᱚᱣᱟ ᱴᱚᱴᱷᱟ ᱨᱮᱯᱮ ᱠᱤᱪᱷᱩᱴᱟ ᱟᱵᱚᱨᱮᱱ ᱥᱟᱱᱛᱟᱲ ᱦᱚᱲ ᱯᱮ ᱚᱞ ᱞᱮᱫ ᱛᱮ ᱵᱟᱵᱟ ᱛᱤᱞᱠᱟᱹ ᱯᱮ ᱪᱤᱱᱦᱟᱹᱣ ᱠᱮᱫᱮᱭᱟ, ᱵᱟᱵᱟ ᱛᱤᱞᱠᱟᱹ ᱦᱟᱜ ᱡᱟᱱᱟᱢ ᱢᱟᱦᱟ ᱯᱮ ᱢᱟᱱᱟᱣ ᱠᱮᱭᱟ᱾ ᱚᱱᱠᱟᱜᱮ ᱫᱟᱨᱟᱭ ᱠᱟᱱ ᱫᱤᱱ ᱨᱮ ᱟᱯᱮ ᱚᱞ ᱪᱤᱠᱤ ᱛᱮ ᱡᱚᱛᱚ ᱟᱹᱛᱩ ᱨᱮᱱ ᱦᱚᱲ ᱡᱩᱫᱤ ᱯᱮ ᱚᱞᱚᱜᱼᱟ, ᱮᱱᱠᱷᱟᱱ ᱟᱵᱚᱣᱟᱜ ᱯᱟᱨᱟᱵᱽ ᱯᱩᱱᱟᱹᱭ ᱱᱮᱰᱟ ᱜᱚᱸᱰᱟ ᱡᱟᱦᱟᱸ ᱚᱞ ᱛᱚᱞ ᱛᱮ ᱢᱮᱱᱟᱜ ᱫᱚ, ᱚᱱᱟ ᱯᱮ ᱯᱟᱲᱦᱟᱣ ᱛᱤᱭᱳᱜᱟ ᱟᱨ ᱢᱤᱫ ᱛᱮᱯᱮ ᱡᱩᱢᱤᱫ ᱛᱮᱯᱮ ᱦᱮᱡ ᱫᱟᱲᱮᱭᱟᱜᱼᱟ᱾ ᱟᱨ ᱢᱤᱫᱴᱮᱱ ᱠᱟᱛᱷᱟᱧ ᱢᱮᱛᱟ ᱯᱮᱭᱟ, ᱱᱚᱜᱼᱚᱭ ᱡᱮ ᱛᱮᱦᱮᱧ ᱡᱟᱦᱟᱸ ᱵᱚ ᱦᱤᱨᱤᱡ ᱯᱟᱹᱥᱤᱨ ᱟᱠᱟᱱ ᱠᱟᱛᱷᱟ, ᱢᱤᱫᱴᱮᱱ ᱟᱹᱰᱤ ᱢᱟᱨᱟᱝ ᱥᱮᱫᱟᱭ ᱠᱷᱚᱱ ᱡᱟᱦᱟᱸ ᱱᱟᱜᱟᱢ ᱠᱚ ᱢᱮᱱ ᱫᱚ, ᱚᱱᱟᱧ ᱞᱟᱹᱭ ᱛᱟᱨᱟ ᱯᱮᱭᱟ᱾ ᱚᱱᱮ ᱡᱟᱦᱟᱸ ᱡᱩᱴᱤᱡ ᱠᱟᱛᱷᱟᱧ ᱞᱟᱹᱭᱮᱫ ᱫᱚ, ᱚᱱᱟ ᱡᱩᱴᱤᱡ ᱞᱮᱠᱟ ᱠᱟᱛᱷᱟ ᱠᱟᱱᱟ᱾ ᱚᱱᱟ ᱫᱚ ᱦᱩᱭᱩᱜ ᱠᱟᱱᱟ ᱪᱮᱫ? ᱥᱮᱫᱟᱭ ᱵᱚ ᱢᱮᱱᱟ, ᱯᱤᱞᱪᱩ ᱦᱟᱲᱟᱢ ᱨᱮᱱ 12 ᱯᱟᱹᱨᱤᱥ ᱠᱚ ᱦᱚᱲ ᱵᱚ ᱛᱟᱦᱮᱸ ᱠᱟᱱᱟ᱾ 12 ᱯᱟᱹᱨᱤᱥ ᱨᱮᱱ ᱦᱚᱲ, ᱚᱱᱟ 12 ᱯᱟᱹᱨᱤᱥ ᱠᱷᱚᱱ ᱡᱟᱦᱟᱸ ᱠᱚ ᱡᱩᱴᱤᱡ ᱤᱫᱤ ᱠᱮᱜᱼᱟ, ᱢᱮᱱᱫᱚ ᱢᱩᱨᱢᱩ ᱜᱮ 12 ᱜᱚᱴᱟᱝ ᱟᱨᱦᱚᱸ ᱢᱩᱨᱢᱩ ᱠᱚ ᱚᱰᱚᱠ ᱮᱱᱟ, ᱥᱚᱨᱮᱱ ᱜᱮ ᱟᱨᱦᱚᱸ 12 ᱜᱚᱴᱟᱝ ᱥᱚᱨᱮᱱ ᱠᱚ ᱚᱰᱚᱠ ᱮᱱᱟ᱾ ᱢᱩᱨᱢᱩ ᱠᱚ ᱚᱠᱚᱭ ᱢᱮᱱᱟ ᱚᱣᱚᱨ ᱢᱩᱨᱢᱩ, ᱡᱟᱹᱛ ᱢᱩᱨᱢᱩ, ᱴᱤᱠᱟᱹ ᱢᱩᱨᱢᱩ, ᱡᱟᱢᱥᱚᱢᱟ ᱢᱩᱨᱢᱩ, ᱟᱨᱦᱚᱸ ᱚᱱᱠᱟ ᱪᱮᱫ ᱠᱚᱪᱚᱝ ᱡᱟᱦᱟᱸ ᱛᱤᱱ ᱨᱮᱠᱚ ᱥᱟᱸᱜᱮᱭᱮᱱᱟ, ᱛᱟᱭᱚᱢ ᱫᱚ ᱚᱱᱟ ᱰᱟᱦᱟᱨ ᱵᱟᱝ ᱟᱠᱚ ᱟᱠᱚ ᱠᱚ ᱩᱯᱨᱩᱢ ᱠᱚ ᱦᱤᱲᱤᱧ ᱠᱮᱜᱼᱟ᱾ ᱟᱠᱚ ᱟᱠᱚᱣᱟᱜ ᱩᱯᱨᱩᱢ ᱠᱚ ᱦᱤᱲᱤᱧ ᱠᱮᱜᱼᱟ, ᱟᱠᱚ ᱟᱠᱚᱣᱟᱜ ᱥᱟᱹᱜᱟᱹᱭ ᱠᱚ ᱦᱤᱲᱤᱧ ᱠᱮᱜᱼᱟ, ᱢᱩᱪᱟᱹᱫ ᱨᱮᱫᱚ ᱟᱠᱚ ᱟᱠᱚ ᱠᱚ ᱵᱟᱯᱞᱟᱭᱮᱱᱟ᱾ ᱱᱚᱜᱼᱚᱭ ᱡᱮ ᱮᱴᱠᱮᱴᱚᱬᱮ ᱥᱤᱨᱡᱟᱹᱣ ᱮᱱᱟ, ᱛᱮᱦᱮᱧ ᱟᱹᱰᱤ ᱜᱟᱱ ᱜᱟᱶᱛᱟ ᱱᱚᱣᱟ ᱢᱩᱪᱟᱹᱫ ᱞᱟᱹᱜᱤᱫ ᱦᱚᱸᱠᱚ ᱪᱮᱥᱴᱟᱭᱮᱫᱼᱟ ᱡᱮ ᱱᱚᱣᱟ ᱫᱚ ᱵᱟᱭ ᱜᱟᱱᱚᱜᱼᱟ ᱢᱮᱱᱛᱮ, ᱮᱱ ᱨᱮᱦᱚᱸ ᱛᱮᱦᱮᱧ ᱫᱷᱟᱹᱨᱤᱡ ᱠᱤᱪᱷᱩ ᱜᱟᱱ ᱴᱚᱴᱷᱟ ᱨᱮᱫᱚ ᱚᱱᱟ ᱠᱟᱹᱢᱤ ᱦᱚᱨᱟ ᱛᱚᱸᱜᱮ ᱢᱮᱱᱟᱜ ᱜᱮᱭᱟ, ᱵᱟ ᱯᱟᱹᱨᱤᱥ ᱯᱟᱹᱨᱤᱥ ᱚᱱᱟ ᱱᱤᱭᱟᱹ ᱢᱮᱱᱟᱜ ᱟᱠᱟᱫ ᱜᱮᱭᱟ᱾ ᱚᱱᱠᱟᱜᱮ ᱛᱮᱦᱮᱧ ᱡᱟᱦᱟᱸᱭ ᱵᱚ ᱵᱮᱱᱟᱣ ᱦᱚᱴᱚ ᱠᱟᱜ ᱠᱟᱱ ᱫᱚ, ᱱᱚᱜᱼᱚᱭ ᱡᱩᱴᱤᱡ ᱠᱟᱛᱮ ᱥᱚᱦᱨᱟᱭ ᱠᱷᱚᱱ ᱥᱟᱹᱨᱤ ᱥᱚᱦᱨᱟᱭ, ᱮᱲᱮ ᱥᱚᱦᱨᱟᱭ, ᱱᱮᱰᱟ ᱥᱚᱦᱨᱟᱭ, ᱫᱤᱥᱚᱢ ᱥᱚᱦᱨᱟᱭ, ᱜᱟᱯᱟ ᱦᱟᱜ ᱫᱤᱱ ᱨᱮ ᱩᱱᱠᱩ ᱜᱤᱫᱽᱨᱟᱹ ᱠᱚ ᱟᱴᱚᱠ ᱟᱢᱚᱜᱚᱜᱼᱟ, ᱚᱱᱟ ᱰᱟᱦᱟᱨ ᱵᱟᱠᱚ ᱴᱷᱤᱠᱟᱹ ᱫᱟᱲᱮᱭᱟᱜᱼᱟ ᱟᱨ ᱡᱟᱸᱫᱮ ᱛᱟᱸᱫᱮ ᱟᱠᱚ ᱩᱱ ᱵᱮᱲᱟ ᱨᱮ᱾ ᱚᱱᱟ ᱞᱟᱹᱜᱤᱫ ᱟᱵᱚ ᱫᱟᱭᱤ ᱵᱚ ᱛᱟᱦᱮᱱᱟ, ᱱᱚᱣᱟ ᱛᱮᱦᱮᱧ ᱠᱷᱚᱱ ᱨᱤᱠᱟᱹ ᱫᱚᱦᱚ ᱠᱟᱜ ᱯᱮ᱾ ᱚᱱᱟᱛᱮ ᱤᱧᱟᱹᱜ ᱢᱮᱱ, ᱢᱤᱫ ᱫᱤᱱ ᱛᱮ ᱯᱟᱨᱟᱵᱽ ᱯᱩᱱᱟᱹᱭ ᱡᱮᱢᱚᱱ ᱵᱮᱛᱠᱩᱸᱫᱽᱨᱤ ᱰᱟᱹᱦᱤ ᱨᱮᱠᱚ ᱜᱚᱴᱟ ᱦᱚᱴᱚ ᱟᱠᱟᱫ ᱞᱮᱠᱟᱱ, ᱚᱱᱟ ᱞᱮᱠᱟᱱ ᱠᱟᱛᱷᱟ ᱵᱟ ᱚᱱᱟ ᱥᱟᱵ ᱫᱚᱦᱚ ᱠᱟᱛᱮ ᱯᱮ ᱯᱟᱨᱟᱵᱽ ᱯᱩᱱᱟᱹᱭᱚᱜᱼᱟ᱾ ᱱᱤᱱᱟᱹᱜ ᱢᱮᱱ ᱠᱟᱛᱮ ᱜᱮ ᱤᱧᱟᱹᱜ ᱠᱟᱛᱷᱟ ᱛᱮᱦᱮᱧ ᱱᱚᱰᱮ ᱜᱤᱧ ᱛᱷᱩᱠᱩᱢ ᱫᱚᱦᱚ ᱠᱮᱜᱼᱟ᱾ ᱢᱟ ᱛᱚᱵᱮ ᱡᱚᱦᱟᱨ᱾